ᱜᱟᱛᱮ ᱦᱟᱭ, ᱤᱧ ᱜᱮ ᱠᱤᱥᱠᱩ, ᱟᱯᱮ ᱠᱚ ᱛᱟᱞᱟᱛᱮ ᱟᱨ ᱜᱮ ᱱᱟᱣᱟ ᱵᱷᱤᱰᱤᱭᱳ ᱠᱟᱛᱮ ᱤᱧ ᱦᱮᱡ ᱟᱠᱟᱱᱟ᱾ ᱟᱥᱟᱭᱟᱹᱧ ᱜᱟᱛᱮ ᱟᱯᱮ ᱡᱚᱛᱚ ᱱᱟᱯᱟᱭ ᱨᱮᱜᱮ ᱢᱮᱱᱟᱜ ᱯᱮᱭᱟ᱾ ᱛᱚ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ, ᱪᱮᱫ ᱵᱚᱱ ᱧᱮᱞᱟ ᱢᱟᱥᱮ? ᱟᱯᱮ ᱵᱟᱨᱭᱟ ᱯᱮᱭᱟ ᱠᱞᱤᱯ ᱠᱟᱹᱴᱤᱡ ᱤᱧ ᱫᱮᱠᱷᱟᱣ ᱟᱯᱮ ᱠᱟᱱᱟ ᱱᱟᱦᱟᱜ, ᱛᱟᱨᱯᱚᱨ ᱱᱟᱦᱟᱜ ᱵᱚᱱ ᱧᱮᱞᱟ ᱵᱚ᱾ ᱮᱠ, ᱫᱩᱭ, ᱛᱤᱱ, ᱪᱟᱨ᱾ ᱟᱯᱮ ᱯᱮ ᱛᱷᱟᱢᱵᱱᱮᱞ ᱨᱮ ᱮᱴᱟᱜ ᱞᱮᱠᱟ ᱚᱞ ᱟᱠᱟᱱᱟ ᱟᱨ ᱱᱚᱰᱮ ᱪᱮᱫ ᱯᱷᱳᱴᱳᱭ ᱫᱮᱠᱷᱟᱣ ᱟᱞᱮ ᱠᱟᱱᱟ᱾ ᱛᱚ ᱮᱠᱪᱩᱭᱮᱞᱤ ᱠᱟᱛᱷᱟ ᱦᱩᱭᱩᱜ ᱠᱟᱱᱟ ᱜᱟᱛᱮ, ᱱᱚᱣᱟ ᱯᱷᱳᱴᱳ ᱨᱮᱜᱮ ᱢᱮᱱ ᱡᱤᱱᱤᱥ ᱫᱚ ᱢᱮᱱᱟᱜᱼᱟ, ᱦᱮᱸ ᱥᱮ᱾ ᱛᱚ ᱟᱵᱚ ᱛᱮᱦᱮᱧ ᱱᱚᱣᱟ ᱵᱷᱤᱰᱤᱭᱳ ᱨᱮᱵᱚᱱ ᱧᱮᱞᱟ PNG photo ᱨᱮ, PNG photo ᱞᱟᱛᱟᱨ ᱨᱮ ᱚᱠᱟ ᱞᱮᱠᱟ ᱟᱵᱚ ᱪᱤᱠᱟᱹᱭᱟᱵᱚᱱ ᱢᱟᱥᱮ? ᱦᱩᱫᱽᱞᱟᱹᱭᱟᱵᱚ ᱪᱮ ᱫᱷᱩᱵᱞᱟᱹ, ᱫᱷᱩᱵᱞᱟ᱾ ᱛᱚ ᱪᱟᱞ ᱡᱟᱦᱟᱸ ᱞᱮᱠᱟ ᱜᱮ ᱦᱩᱭ ᱟᱠᱟᱱᱟ, ᱟᱵᱚ ᱧᱮᱞ ᱞᱮᱜᱮ ᱵᱩᱡᱷᱟᱹᱣ ᱥᱮ ᱟᱵᱚ ᱱᱚᱣᱟ ᱴᱨᱤᱠ᱾ ᱛᱚ ᱟᱨ ᱚᱠᱚᱭ ᱡᱩᱫᱤ ᱱᱚᱣᱟ ᱪᱮᱱᱮᱞ ᱵᱟᱯᱮ ᱥᱟᱵᱥᱠᱨᱟᱭᱤᱵ ᱟᱠᱟᱫ ᱮᱱᱠᱷᱟᱱ ᱟᱹᱰᱤ ᱞᱚᱜᱚᱱ ᱵᱚ ᱥᱟᱵᱥᱠᱨᱟᱭᱤᱵᱟ ᱟᱨ ᱞᱟᱭᱤᱠ ᱥᱮᱭᱟᱨ ᱡᱚᱨᱩᱨ ᱵᱚ ᱠᱚᱞᱟ᱾ ᱛᱚ ᱜᱟᱛᱮ ᱪᱚᱞᱚ ᱧᱮᱞᱟᱵᱚ PNG photo ᱞᱟᱛᱟᱨ ᱨᱮ ᱚᱠᱟ ᱞᱮᱠᱟ ᱵᱚ ᱫᱷᱩᱸᱫᱽᱞᱟᱹᱭᱟ᱾ ᱦᱟᱭ ᱜᱟᱛᱮ ᱠᱚ, ᱛᱮᱦᱮᱧᱟᱜ ᱴᱚᱯᱤᱠ ᱛᱟᱵᱚ ᱛᱟᱦᱮᱸ ᱞᱮᱱᱟ ᱡᱮ PNG photo ᱞᱟᱛᱟᱨ ᱨᱮ ᱚᱠᱟ ᱞᱮᱠᱟ ᱨᱮᱵᱚ ᱫᱷᱩᱸᱫᱽᱞᱟᱹᱭᱟ, ᱦᱮᱸ ᱥᱮ᱾ ᱟᱵᱚ ᱱᱚᱣᱟ ᱯᱷᱳᱴᱳ ᱵᱚᱱ ᱧᱮᱞ ᱫᱟᱲᱮᱭᱟᱜ ᱠᱟᱱ ᱜᱮᱭᱟ ᱥᱮ, ᱱᱚᱣᱟ ᱯᱷᱳᱴᱳ ᱨᱮ ᱚᱱᱟ ᱞᱟᱛᱟᱨ ᱨᱮ ᱚᱠᱟ ᱞᱮᱠᱟ ᱫᱷᱩᱸᱫᱽᱞᱟᱹ ᱟᱠᱟᱱᱟ, ᱦᱮᱸ ᱥᱮ ᱵᱟᱝ? ᱛᱚ ᱚᱱᱠᱟ ᱟᱵᱚ ᱚᱠᱟ ᱞᱮᱠᱟ ᱨᱮᱵᱚ ᱠᱚᱨᱟᱣ ᱫᱟᱲᱮᱭᱟᱜᱼᱟ, ᱫᱷᱩᱸᱫᱽᱞᱟᱹ ᱫᱟᱲᱮᱭᱟᱜᱼᱟ᱾ ᱛᱚ ᱜᱟᱛᱮ, ᱚᱱᱟ ᱢᱟᱲᱟᱝ ᱛᱮ ᱟᱵᱚ ᱯᱷᱳᱴᱳ ᱵᱚ ᱠᱟᱴ ᱟᱣᱩᱴᱟ, ᱦᱮᱸ ᱥᱮ, ᱠᱨᱳᱢ ᱵᱨᱟᱣᱡᱟᱨ ᱠᱷᱚᱱ᱾ ᱛᱚ ᱠᱨᱳᱢ ᱵᱨᱟᱣᱡᱟᱨ ᱵᱚ ᱳᱯᱮᱱᱟ᱾ ᱠᱨᱳᱢ ᱵᱨᱟᱣᱡᱟᱨ ᱠᱷᱚᱱ, ᱠᱨᱳᱢ ᱵᱨᱟᱣᱡᱟᱨ ᱵᱚ ᱳᱯᱮᱱᱟ, ᱦᱮᱸ ᱥᱮ᱾ ᱠᱨᱳᱢ ᱵᱨᱟᱣᱡᱟᱨ ᱳᱯᱮᱱ ᱠᱟᱛᱮ ᱴᱟᱭᱤᱯ ᱟᱵᱚ ᱨᱤᱢᱩᱵᱷ ᱵᱮᱠᱜᱨᱟᱣᱩᱱᱰ, ᱨᱤᱢᱩᱵᱷ ᱵᱮᱠᱜᱨᱟᱣᱩᱱᱰ᱾ ᱦᱚᱸ, ᱫᱟᱵᱟᱣ ᱠᱮᱜᱼᱟ ᱵᱚᱱ᱾ ᱛᱚ ᱱᱚᱝᱠᱟ ᱤᱱᱴᱟᱨᱯᱷᱮᱥ ᱦᱤᱡᱩᱜᱼᱟ᱾ ᱚᱸᱰᱮ ᱟᱯᱞᱳᱰ ᱤᱢᱮᱡᱽ ᱚᱞ ᱟᱠᱟᱱᱟ, ᱚᱸᱰᱮ ᱵᱚ ᱫᱟᱵᱟᱣᱟ ᱟᱨ ᱯᱷᱳᱴᱳ ᱵᱚ ᱥᱤᱞᱮᱠᱥᱚᱱᱟ, ᱚᱠᱟᱱᱟᱜ ᱵᱚ ᱠᱟᱴ ᱟᱣᱩᱴᱟ, PNG photo ᱚᱠᱟ ᱵᱚ ᱵᱮᱱᱟᱣᱟ, ᱚᱱᱟ ᱵᱚ ᱥᱤᱞᱮᱠᱥᱚᱱᱟ ᱵᱚ᱾ ᱛᱚ ᱤᱧ ᱫᱚ ᱱᱚᱣᱟᱧ ᱥᱤᱞᱮᱠᱥᱚᱱ ᱠᱮᱜᱼᱟ᱾ ᱤᱱᱟᱹ ᱛᱟᱭᱱᱚᱢ ᱱᱚᱝᱠᱟ ᱦᱤᱡᱩᱜᱼᱟ ᱱᱟᱦᱟᱜ ᱤᱱᱴᱟᱨᱯᱷᱮᱥ, ᱟᱯᱞᱳᱰᱤᱝᱚᱜ ᱠᱟᱱᱟ, ᱦᱮᱸ ᱥᱮ᱾ ᱴᱟᱭᱤᱢ ᱠᱟᱹᱴᱤᱡ ᱞᱟᱜᱟᱣ ᱧᱚᱜᱚᱜᱼᱟ ᱥᱮ᱾ ᱠᱚᱢᱯᱞᱤᱴ ᱮᱱᱟ, ᱧᱮᱞᱮᱫᱼᱟ ᱵᱚᱱ ᱱᱚᱰᱮ PNG ᱵᱮᱱᱟᱣ ᱮᱱᱟ᱾ ᱛᱚ ᱚᱸᱰᱮ ᱰᱟᱣᱩᱱᱞᱳᱰ ᱪᱤᱱᱦᱟᱹ ᱢᱮᱱᱟᱜᱼᱟ, ᱚᱸᱰᱮ ᱰᱟᱣᱩᱱᱞᱳᱰ ᱴᱷᱮᱱ ᱵᱚᱱ ᱢᱟᱨᱟᱣ ᱟᱵᱚ, ᱦᱮᱸ ᱥᱮ᱾ ᱰᱟᱣᱩᱱᱞᱳᱰ ᱦᱮᱡ ᱮᱱᱟ, ᱰᱟᱣᱩᱱᱞᱳᱰ ᱮᱱᱟ᱾ ᱰᱟᱣᱩᱱᱞᱳᱰ ᱮᱱᱟ, ᱵᱟᱥ ᱠᱚᱢᱯᱞᱤᱴ ᱮᱱᱟ᱾ ᱛᱚ ᱤᱱᱟᱹ ᱛᱟᱭᱚᱢ ᱥᱮᱱᱚᱜ ᱟᱵᱚ ᱯᱞᱮ ᱥᱴᱳᱨ᱾ ᱜᱟᱛᱮ ᱠᱚ, ᱚᱱᱟ ᱞᱟᱹᱜᱤᱫ ᱛᱮ ᱟᱵᱚ ᱯᱤᱠᱥᱟᱨᱴ ᱰᱟᱣᱩᱱᱞᱳᱰ ᱦᱩᱭ ᱟᱵᱚᱱᱟ ᱯᱞᱮ ᱥᱴᱳᱨ ᱠᱷᱚᱱ᱾ ᱚᱠᱚᱭᱟᱜ ᱡᱩᱫᱤ ᱵᱟᱹᱱᱩᱜ ᱟᱱ ᱠᱷᱟᱱ ᱫᱚ ᱯᱤᱠᱥᱟᱨᱴ ᱵᱚ ᱰᱟᱣᱩᱱᱞᱳᱰᱟ, ᱟᱨ ᱤᱧᱟᱹᱜ ᱫᱚ ᱢᱮᱱᱟᱜᱼᱟ᱾ ᱟᱨ ᱯᱤᱠᱥᱟᱨᱴ ᱯᱷᱟᱭᱤᱞ ᱵᱚ ᱳᱯᱮᱱᱟ, ᱦᱮᱸ ᱥᱮ᱾ ᱯᱤᱠᱥᱟᱨᱴ, ᱦᱚᱸ, ᱯᱤᱠᱥᱟᱨᱴ ᱯᱷᱟᱭᱤᱞ ᱵᱚ ᱳᱯᱮᱱ ᱠᱮᱜᱼᱟ᱾ ᱤᱱᱟᱹ ᱛᱟᱭᱚᱢ ᱱᱚᱝᱠᱟ ᱤᱱᱴᱟᱨᱯᱷᱮᱥ ᱦᱤᱡᱩᱜᱼᱟ ᱱᱟᱦᱟᱜ᱾ ᱞᱟᱛᱟᱨ ᱨᱮ ᱯᱞᱟᱥ ᱟᱭᱠᱚᱱ ᱢᱮᱱᱟᱜᱼᱟ, ᱚᱸᱰᱮ ᱵᱚ ᱫᱟᱵᱟᱣᱟ᱾ ᱟᱨ ᱱᱚᱰᱮ ᱚᱞ ᱟᱠᱟᱱᱟ ᱮᱰᱤᱴ ᱯᱷᱳᱴᱳ, ᱦᱮᱸ ᱥᱮ, ᱚᱸᱰᱮ ᱵᱚ ᱫᱟᱵᱟᱣᱟ᱾ ᱟᱫᱚ ᱵᱤᱱᱟᱹ ᱱᱮᱴ ᱛᱮᱫᱚ ᱵᱟᱭ ᱚᱱᱚᱜᱼᱟ, ᱚᱱ ᱫᱚ ᱚᱱᱚᱜ ᱜᱮᱭᱟ ᱚᱱᱠᱟ ᱫᱚ᱾ ᱛᱟᱨᱯᱚᱨ ᱚᱸᱰᱮ ᱵᱮᱠᱜᱨᱟᱣᱩᱱᱰ ᱱᱚᱰᱮ ᱵᱚ ᱥᱤᱞᱮᱠᱥᱚᱱᱟ᱾ ᱤᱱᱟᱹ ᱛᱟᱭᱱᱚᱢ ᱱᱚᱰᱮ ᱟᱨ ᱚᱱᱠᱟᱱ ᱚᱯᱥᱚᱱ ᱢᱮᱱᱟᱜᱼᱟ, ᱵᱮᱠᱜᱨᱟᱣᱩᱱᱰ ᱚᱯᱥᱚᱱ, ᱚᱸᱰᱮ ᱵᱚ ᱥᱤᱞᱮᱠᱥᱚᱱᱟ᱾ ᱵᱮᱥ ᱧᱚᱜ ᱵᱚ ᱧᱮᱞᱟ ᱮᱦᱚᱵ ᱠᱷᱚᱱ ᱢᱩᱪᱟᱹᱫ ᱵᱷᱳᱨ ᱵᱷᱤᱰᱤᱭᱳ, ᱵᱟᱝᱠᱷᱟᱱ ᱵᱟᱵᱚ ᱵᱩᱡᱷᱟᱹᱣ ᱠᱮᱭᱟ᱾ ᱛᱚ ᱞᱟᱛᱟᱨ ᱵᱚ ᱥᱮᱱᱚᱜᱼᱟ, ᱱᱚᱰᱮ ᱟᱨ ᱯᱷᱳᱴᱳ ᱚᱞ ᱟᱠᱟᱱᱟ ᱞᱟᱛᱟᱨ ᱨᱮ᱾ ᱯᱷᱳᱴᱳ, ᱟᱨ ᱯᱷᱳᱴᱳ ᱪᱮᱫ ᱱᱚᱝᱠᱟ ᱚᱸᱰᱮ ᱚᱞ ᱟᱠᱟᱱᱟ, ᱚᱸᱰᱮ ᱵᱚ ᱫᱟᱵᱟᱣ ᱠᱮᱜᱼᱟ, ᱦᱮᱸ ᱥᱮ᱾ ᱛᱟᱨᱯᱚᱨᱮ ᱚᱸᱰᱮ ᱯᱷᱳᱴᱳ ᱵᱚ ᱥᱤᱞᱮᱠᱥᱚᱱᱟ, ᱦᱮᱸ ᱥᱮ᱾ ᱵᱮᱥᱤ ᱵᱚ ᱧᱮᱞᱟ, ᱡᱟᱛᱮ ᱵᱟᱝᱠᱷᱟᱱ ᱵᱟᱭ ᱜᱟᱱᱚᱜᱼᱟ, ᱵᱟᱨᱚᱢᱵᱟᱨ ᱵᱚ ᱵᱮᱱᱟᱣ ᱨᱮᱦᱚᱸ ᱵᱟᱭ ᱜᱟᱱᱚᱜᱼᱟ, ᱦᱮᱸ ᱥᱮ᱾ ᱥᱴᱮᱯ ᱵᱟᱭ ᱥᱴᱮᱯ ᱵᱚ ᱵᱮᱱᱟᱣ ᱞᱮᱱᱟ᱾ ᱵᱟᱥ, ᱚᱸᱰᱮ ᱯᱷᱳᱴᱳ ᱢᱤᱫᱴᱟᱝ ᱥᱤᱞᱮᱠᱥᱚᱱ ᱠᱮᱜᱼᱟ ᱞᱤᱧ᱾ ᱤᱱᱟᱹ ᱛᱟᱭᱱᱚᱢ ᱚᱱᱟ ᱯᱷᱳᱴᱳ ᱠᱟᱹᱴᱤᱡ ᱵᱚ, ᱦᱚᱸ, ᱤᱡᱮᱨ ᱪᱤᱱᱦᱟᱹ ᱮᱢ ᱟᱠᱟᱱᱟ, ᱚᱱᱟ ᱵᱚ ᱢᱟᱨᱟᱣᱟ ᱟᱨ ᱚᱸᱰᱮ ᱯᱷᱳᱴᱳ ᱵᱚ ᱤᱡᱮᱨᱟᱵᱚ, ᱡᱮᱭᱥᱮ ᱫᱷᱩᱸᱫᱽᱞᱟᱹᱭᱟᱵᱚ᱾ ᱦᱳᱭ, ᱡᱟᱦᱟᱱᱟᱜ ᱫᱷᱩᱸᱫᱽᱞᱟᱹ ᱢᱮᱱᱟᱜᱼᱟ ᱱᱚᱰᱮ, ᱢᱮᱱᱮᱡᱽᱢᱮᱱᱴ ᱱᱚᱰᱮ ᱢᱮᱱᱟᱜᱼᱟ᱾ ᱛᱤᱱᱟᱹᱜ ᱚᱱᱩᱥᱟᱨ ᱵᱚ ᱫᱷᱩᱸᱫᱽᱞᱟᱹᱭᱟ, ᱤᱱᱟᱹᱜ ᱚᱱᱩᱥᱟᱨ ᱚᱱᱠᱟ ᱫᱷᱩᱸᱫᱽᱞᱟᱹᱭᱟᱵᱚ ᱦᱮᱸ ᱥᱮ, ᱛᱤ ᱛᱮ᱾ ᱚᱸᱰᱮ ᱥᱠᱨᱤᱱ ᱨᱮᱠᱚᱨᱰ ᱵᱟᱭ ᱜᱟᱱᱚᱜᱼᱟ ᱥᱮ, ᱚᱱᱟᱛᱮ ᱱᱚᱰᱮ ᱢᱳᱵᱟᱭᱤᱞ ᱥᱮᱫ ᱛᱮᱞᱤᱧ ᱨᱮᱠᱚᱨᱰ ᱟᱠᱟᱫᱼᱟ᱾ ᱪᱚᱞᱚ ᱴᱷᱤᱠ ᱜᱮᱭᱟ, ᱵᱩᱡᱷᱟᱹᱣ ᱫᱚᱨᱠᱟᱨ ᱥᱮ᱾ ᱟᱫᱚ ᱴᱷᱤᱠ ᱪᱤᱱᱦᱟᱹ ᱮᱢ ᱟᱠᱟᱱᱟ, ᱚᱸᱰᱮ ᱵᱚ ᱫᱟᱵᱟᱣᱟ ᱨᱟᱭᱤᱴ ᱪᱤᱱᱦᱟᱹ ᱴᱷᱮᱱ, ᱵᱟᱥ ᱞᱟᱛᱟᱨ ᱵᱚ ᱟᱹᱜᱩᱭᱟ᱾ ᱦᱮᱸ, ᱟᱨ ᱛᱷᱚᱲᱟ ᱥᱮᱠᱮᱱᱰ ᱴᱟᱭᱤᱢ ᱟᱨ ᱚᱸᱰᱮ ᱨᱟᱭᱤᱴ ᱪᱤᱱᱦᱟᱹ ᱚᱸᱰᱮ ᱵᱚ ᱫᱟᱵᱟᱣ ᱠᱮᱜᱼᱟ᱾ ᱵᱟᱥ, ᱳᱠᱮ ᱮᱱᱟ᱾ ᱡᱚᱡᱚᱢ ᱯᱟᱥᱴᱟ ᱨᱮ ᱯᱩᱱᱤ, ᱛᱟᱨᱯᱚᱨ ᱱᱚᱰᱮ ᱥᱮᱵᱷ ᱚᱞ ᱟᱠᱟᱱᱟ, ᱞᱟᱛᱟᱨ ᱱᱚᱰᱮ ᱥᱮᱵᱷ ᱵᱚ ᱢᱟᱨᱟᱣ ᱠᱮᱜᱼᱟ᱾ ᱛᱤᱨ ᱪᱤᱱᱦᱟᱹ ᱞᱮᱠᱟᱱᱟᱜ ᱨᱮ, ᱛᱤᱨ ᱪᱤᱱᱦᱟᱹ, ᱥᱮᱵᱷ ᱵᱚ ᱢᱟᱨᱟᱣ ᱠᱮᱜᱼᱟ, ᱜᱮᱞᱟᱨᱤ ᱴᱷᱮᱱ ᱥᱮᱵᱷ ᱠᱮᱜᱼᱟ ᱵᱚ᱾